ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱦᱩᱯᱱᱟ ᱥᱚᱨᱮᱱ ᱟᱨ ᱟᱯᱮ ᱯᱮ ᱧᱮᱞᱮᱫ ᱠᱟᱱ ᱥᱟᱱᱛᱟᱞᱤ ᱞᱟᱭᱤᱵᱷ 24᱾ ᱛᱤᱦᱤᱧ ᱫᱚ ᱟᱨ ᱢᱤᱫᱴᱮᱡ ᱵᱷᱤᱰᱤᱭᱳ ᱟᱯᱮ ᱠᱚ ᱛᱟᱞᱟᱛᱮᱧ ᱥᱟᱯᱲᱟᱣ ᱟᱹᱜᱩ ᱟᱠᱟᱫᱟ᱾ ᱟᱨ ᱱᱚᱣᱟ ᱨᱮᱱᱟᱜ ᱯᱨᱳᱢᱳ ᱨᱮᱱᱟᱜ ᱵᱷᱤᱰᱤᱭᱳ ᱫᱚ ᱦᱩᱭᱩᱜ ᱠᱟᱱᱟ ᱫᱤᱱᱜᱤ ᱠᱩᱠᱩ ᱰᱩᱵᱩᱨ ᱢᱟᱞᱟ ᱯᱚᱛᱟᱢ᱾ ᱟᱞᱟᱝ ᱫᱩᱞᱟᱹᱲ ᱫᱚ ᱜᱟᱛᱮ ᱢᱟᱞᱟ ᱯᱚᱛᱟᱢ ᱪᱮᱬᱮ ᱞᱮᱠᱟ, ᱫᱤᱱᱜᱤ ᱠᱩᱠᱩ ᱰᱩᱵᱩᱨ, ᱫᱤᱱᱜᱤ ᱠᱩᱠᱩ ᱰᱩᱵᱩᱨ ᱫᱟᱨᱮ ᱡᱷᱩᱲ ᱨᱮ᱾ ᱟᱨ ᱢᱚᱧᱡᱩ ᱢᱩᱨᱢᱩ᱾ ᱟᱨ ᱱᱚᱣᱟ ᱵᱷᱤᱰᱤᱭᱳ ᱫᱚ ᱟᱹᱰᱤ ᱩᱥᱟᱹᱨᱟ ᱜᱮ ᱛᱟᱢᱵᱟ ᱛᱩᱞᱥᱤ ᱯᱨᱚᱰᱟᱠᱥᱚᱱ ᱨᱮ ᱤᱭᱩᱴᱩᱵᱽ ᱪᱮᱱᱮᱞ ᱨᱮ ᱟᱯᱞᱳᱰᱚᱜᱼᱟ ᱦᱟᱸᱜ᱾ ᱟᱨ ᱡᱩᱫᱤ ᱚᱱᱟ ᱤᱭᱩᱴᱩᱵᱽ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ, ᱚᱱᱟ ᱦᱚᱸ ᱥᱟᱵᱥᱠᱨᱟᱭᱤᱵ ᱠᱟᱛᱟᱵᱚᱱ ᱯᱮ ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱠᱟᱛᱟᱵᱚᱱ ᱯᱮ᱾ ᱫᱩᱞᱟᱹᱲ ᱛᱟᱢ ᱫᱚ ᱜᱟᱛᱮ ᱜᱤᱛᱤᱞ ᱰᱟᱹᱰᱤ ᱫᱟᱜ ᱞᱮᱠᱟ ᱨᱤᱞᱟᱹᱢᱟᱞᱟ, ᱡᱟᱡᱩᱜ ᱡᱤᱭᱟᱹᱲ ᱛᱟᱦᱮᱱ, ᱡᱟᱡᱩᱜ ᱡᱤᱭᱟᱹᱲ ᱛᱟᱦᱮᱱ ᱫᱩᱞᱟᱹᱲ᱾ ᱱᱚᱣᱟ ᱨᱮᱱ ᱞᱤᱨᱤᱠᱥ ᱫᱚᱭ ᱦᱩᱭᱩᱜ ᱠᱟᱱᱟ ᱠᱟᱢᱫᱮᱣ ᱢᱩᱨᱢᱩ, ᱟᱨ ᱡᱟᱦᱟᱸᱭ ᱫᱚᱠᱤᱱ ᱟᱨᱴᱤᱥᱴ ᱞᱮᱠᱟ ᱛᱮᱠᱤᱱ ᱠᱟᱹᱢᱤ ᱠᱟᱫᱟ ᱥᱮ ᱦᱤᱨᱳ ᱦᱤᱨᱳᱭᱤᱱ ᱞᱮᱠᱟ ᱛᱮᱠᱤᱱ ᱠᱟᱹᱢᱤ ᱠᱟᱫᱟ, ᱩᱱᱠᱤᱱ ᱫᱚ ᱨᱟᱠᱮᱥ ᱦᱟᱸᱥᱫᱟ ᱟᱨ ᱢᱚᱧᱡᱩ ᱴᱩᱰᱩ, ᱩᱱᱠᱤᱱ ᱠᱤᱱ ᱠᱟᱹᱢᱤ ᱠᱟᱫᱟ᱾ ᱟᱨ ᱰᱟᱭᱨᱮᱠᱴᱟᱨ ᱫᱚᱭ ᱠᱟᱹᱢᱤ ᱠᱟᱫᱟ ᱦᱟᱨᱤ ᱯᱨᱚᱥᱟᱫᱽ ᱠᱤᱥᱠᱩ, BKM᱾ ᱥᱟᱹᱨᱤ ᱫᱩᱞᱟᱹᱲ ᱤᱢᱟᱹᱧ ᱢᱮ, ᱟᱞᱚᱢ ᱵᱟᱹᱜᱤᱭᱟᱹᱧ, ᱱᱚᱣᱟ ᱡᱩᱣᱟᱹᱱ ᱦᱚᱲᱢᱚ ᱢᱟᱥᱮ, ᱱᱚᱣᱟ᱾ ᱟᱨ ᱱᱚᱣᱟ ᱨᱮ ᱢᱤᱣᱡᱤᱠ ᱫᱚᱠᱚ ᱮᱢ ᱠᱟᱫᱟ ᱥᱴᱮᱯᱷᱟᱱ ᱴᱩᱰᱩ ᱥᱴᱩᱰᱤᱭᱳ ᱨᱮ᱾ ᱟᱨ ᱡᱟᱦᱟᱸᱭ ᱠᱮᱢᱮᱨᱟ ᱟᱠᱟᱫ ᱩᱱᱤ ᱫᱚ ᱦᱩᱭᱩᱜ ᱠᱟᱱᱟ ᱰᱤᱡᱮᱱ ᱥᱟᱨ, ᱩᱱᱤ ᱜᱮ ᱮᱰᱤᱴ ᱠᱟᱫᱟ ᱟᱨ ᱠᱮᱢᱮᱨᱟ ᱦᱚᱸ ᱠᱮᱢᱮᱨᱟ ᱠᱟᱫᱟ᱾ ᱴᱷᱤᱠ ᱜᱮᱭᱟ ᱜᱟᱛᱮ ᱠᱚ, ᱱᱚᱝᱠᱟᱱᱟᱜ ᱵᱷᱤᱰᱤᱭᱳ᱾